ᱟᱸᱡᱚᱢ ᱯᱮ ᱵᱟ ᱫᱤᱥᱚᱢ ᱠᱚᱨᱮᱱ ᱥᱟᱱᱟᱢ ᱟᱭᱳ ᱛᱟᱠᱚ, ᱵᱤᱱ ᱞᱟᱹᱭᱛᱮ ᱤᱧ ᱢᱚᱱᱮᱛᱮ ᱚᱠᱟᱧ ᱥᱮᱱ ᱞᱮᱱᱟ᱾ ᱥᱟᱦᱮᱵ ᱟᱲᱟᱝ ᱵᱚᱞᱚᱭᱮᱱᱟ, ᱤᱧ ᱯᱮ ᱫᱮᱭᱟ ᱠᱤᱫᱤᱧ᱾ ᱥᱟᱦᱮᱵ ᱟᱲᱟᱝ ᱢᱟᱱᱮ ᱤᱝᱞᱤᱥ᱾ ᱫᱤᱠᱩ ᱟᱲᱟᱝ ᱢᱩᱞᱩᱡ ᱮᱱᱟ, ᱤᱧ ᱯᱮ ᱵᱟᱹᱜᱤ ᱠᱤᱫᱤᱧ᱾ ᱫᱤᱠᱩ ᱟᱲᱟᱝ ᱢᱟᱱᱮ ᱪᱷᱟᱹᱛᱤᱠ ᱟᱲᱟᱝ᱾ ᱥᱟᱢᱟᱝ ᱯᱟᱪᱮ ᱦᱩᱫᱤᱥ ᱠᱟᱛᱮ, ᱢᱮᱫ ᱫᱟᱜ ᱡᱚᱨᱚ ᱟᱛᱮ, ᱠᱩᱥᱤ ᱢᱚᱱᱮ ᱛᱮᱫᱚ ᱟᱹᱰᱤ ᱫᱩᱠ ᱟᱛᱮ ᱥᱟᱛᱞᱟᱜ ᱢᱮᱫ ᱫᱟᱜ ᱡᱚᱨᱚ ᱟᱛᱮ, ᱯᱤᱞᱪᱩ ᱟᱯᱟᱛ ᱫᱷᱚᱨᱚᱢ ᱜᱚᱲᱚᱢ ᱴᱷᱮᱱᱤᱧ ᱥᱮᱱ ᱞᱮᱱᱟ᱾ ᱠᱩᱞᱤᱧ ᱠᱟᱱᱟᱭ ᱦᱮᱸᱫᱟ ᱜᱚᱲᱚᱢ, ᱫᱟᱫᱟᱢ ᱛᱟᱠᱚ ᱫᱚ? ᱞᱟᱹᱱᱟᱹᱭ ᱠᱤᱫᱟᱹᱧ ᱵᱷᱟᱵᱽᱱᱟ ᱥᱟᱺᱦᱤᱡ, ᱥᱟᱦᱮᱵ ᱮᱱᱟ ᱠᱚ᱾ ᱢᱮᱛᱟᱫᱤᱧᱟᱭ, ᱮᱢᱟᱢ ᱠᱟᱹᱱᱟᱹᱧ ᱨᱩᱣᱟᱹᱲ ᱥᱟᱸᱫᱮᱥ ᱜᱷᱮᱸᱴ᱾ ᱞᱟᱲᱟ ᱠᱟᱛᱮᱫ ᱥᱮ ᱵᱷᱩᱲᱤ ᱠᱟᱛᱮᱢ ᱧᱮᱞ ᱧᱟᱢᱟ ᱟᱢ ᱫᱷᱚᱨᱚᱢ ᱛᱷᱩᱢᱟᱜ ᱪᱮᱫ᱾ ᱥᱟᱦᱮᱵ ᱟᱲᱟᱝ ᱛᱮᱱ ᱛᱚᱯᱟᱜᱟᱢ, ᱫᱤᱠᱩ ᱟᱲᱟᱝ ᱪᱷᱟᱱᱚᱜ, ᱯᱤᱞᱪᱩ ᱟᱲᱟᱝ ᱛᱩᱞ ᱨᱟᱠᱟᱵᱚᱜ ᱪᱮᱛᱟᱱ ᱛᱷᱚᱱᱚᱛ ᱛᱮ᱾ ᱚᱱᱟ ᱢᱮᱱᱛᱮᱧ ᱚᱯᱮᱞᱮᱱᱟ ᱜᱩᱨᱩ ᱜᱚᱢᱠᱮ ᱴᱷᱮᱱ᱾ ᱥᱟᱡᱟᱣ ᱠᱟᱛᱮᱫ ᱠᱩᱞᱤᱧ ᱠᱟᱱᱟᱭ ᱫᱤᱥᱚᱢ ᱯᱟᱲᱟ ᱛᱮ, ᱵᱟᱝ ᱯᱮ ᱨᱚᱲᱟᱹᱧ, ᱵᱟᱝ ᱯᱮ ᱞᱟᱸᱫᱟᱭ ᱤᱧᱟᱹᱝ ᱟᱲᱟᱝ ᱛᱮ, ᱥᱟᱢᱟᱝ ᱯᱟᱪᱮ ᱦᱩᱫᱤᱥ ᱛᱟᱯᱮ ᱟᱱᱟᱴ ᱞᱟᱴᱟ ᱜᱮ᱾ ᱛᱮᱦᱮᱧ ᱱᱚᱰᱮ ᱛᱤᱱᱟᱹᱜ ᱜᱟᱱ ᱵᱚᱱ ᱥᱮᱴᱮᱨ ᱢᱮᱱᱟᱜ ᱵᱚᱱᱟ, ᱡᱚᱛᱚ ᱢᱤᱫ ᱢᱤᱫᱴᱟᱝ ᱟᱵᱚ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱵᱷᱮᱡᱟ ᱟᱠᱟᱫ ᱵᱚᱱᱟ ᱯᱟᱹᱨᱥᱤ ᱪᱟᱨᱪᱟᱣ ᱞᱮᱠᱟ ᱠᱟᱛᱮ᱾ ᱟᱫᱚ ᱦᱚᱲ ᱠᱚᱵᱚ ᱞᱟᱹᱭ ᱟᱠᱚ ᱠᱟᱱᱟ, ᱵᱟᱠᱚ ᱟᱸᱡᱚᱢᱟ, ᱵᱟᱠᱚ ᱵᱩᱡᱷᱟᱹᱣᱟ, ᱵᱟᱠᱚ ᱪᱮᱫᱚᱜᱼᱟ, ᱟᱵᱚᱣᱟᱜ ᱫᱚ ᱵᱟᱭ ᱪᱤᱠᱟᱹᱜᱼᱟ, ᱟᱠᱚᱣᱟᱜ ᱜᱮ ᱟᱱᱟᱴ ᱥᱮᱴᱮᱨᱚᱜᱼᱟ᱾ ᱟᱫᱚ ᱚᱱᱟ ᱞᱮᱠᱟᱛᱮ ᱟᱵᱚᱣᱟᱜ ᱠᱟᱹᱢᱤ ᱫᱚᱵᱚᱱ ᱠᱟᱹᱢᱤ ᱤᱫᱤ ᱜᱮᱭᱟ ᱟᱨ ᱵᱚᱱ ᱞᱟᱦᱟ ᱤᱫᱤᱜᱼᱟ᱾ ᱱᱤᱛᱚᱜ ᱫᱚ ᱥᱟᱱᱛᱟᱲᱤ ᱯᱟᱹᱨᱥᱤ ᱫᱚ ᱵᱟᱭ ᱪᱟᱵᱟᱜ ᱛᱟᱵᱚᱱᱟ, ᱵᱟᱭ ᱪᱷᱟᱱᱚᱜᱼᱟ, ᱵᱟᱭ ᱟᱫᱚᱜ ᱛᱟᱵᱚᱱᱟ᱾ ᱢᱤᱫᱴᱟᱝ ᱰᱚᱠᱴᱚᱨ ᱥᱩᱱᱤᱛᱤ ᱠᱩᱢᱟᱨ ᱪᱚᱴᱴᱳᱯᱟᱫᱽᱫᱷᱟᱭ 27ᱴᱤ ᱵᱷᱟᱥᱟᱭ ᱵᱟᱲᱟᱭ ᱛᱟᱦᱮᱸᱫ᱾ ᱩᱱᱠᱩ ᱠᱚ ᱚᱞ ᱠᱚ ᱪᱮᱥᱴᱟ ᱞᱮᱫᱼᱟ ᱥᱟᱱᱛᱟᱲᱤ ᱨᱚᱲ, ᱵᱟᱠᱚ ᱜᱟᱱ ᱫᱟᱲᱮᱭᱟᱫᱟ᱾ ᱵᱟᱠᱚ ᱜᱟᱱᱮᱜᱼᱟ, ᱚᱠᱟ ᱛᱮᱦᱚᱸ ᱵᱟᱝ ᱜᱟᱱᱚᱜ ᱠᱟᱱᱟ᱾ ᱵᱟᱝᱞᱟ ᱛᱮᱦᱚᱸ ᱵᱟᱝ ᱜᱟᱱᱚᱜ ᱠᱟᱱᱟ, ᱦᱤᱱᱫᱤ ᱛᱮᱦᱚᱸ ᱵᱟᱝ ᱜᱟᱱᱚᱜ ᱠᱟᱱᱟ, ᱨᱳᱢᱟᱱ ᱢᱟᱱᱮ ᱤᱝᱞᱤᱥ ᱛᱮᱦᱚᱸ ᱵᱟᱝ ᱜᱟᱱᱚᱜ ᱠᱟᱱᱟ᱾ ᱩᱱᱨᱮ ᱞᱟᱹᱭ ᱞᱮᱫᱟᱭ, "A single script, there cannot be one single language." ᱢᱟᱱᱮ ᱢᱤᱫᱴᱟᱝ ᱱᱤᱨᱫᱤᱥᱴᱚ ᱪᱤᱠᱤ ᱵᱮᱜᱚᱨ ᱢᱤᱫᱴᱟᱝ ᱵᱷᱟᱥᱟ ᱵᱟᱭ ᱨᱚᱲ ᱫᱟᱲᱮᱭᱟᱜᱼᱟ᱾ ᱟᱨ ᱞᱟᱹᱭ ᱞᱮᱫᱟᱭ ᱡᱮ ᱱᱚᱝᱠᱟ ᱡᱩᱫᱤ 100 ᱵᱚᱪᱷᱚᱨ ᱠᱚ ᱚᱞ ᱟᱠᱟ ᱜᱮᱠᱚ ᱛᱟᱦᱮᱱᱟ, ᱥᱟᱱᱛᱟᱲᱤ ᱵᱷᱟᱥᱟ ᱫᱚ ᱟᱫᱚᱜ ᱪᱷᱟᱱᱚᱜᱼᱟ, ᱟᱫᱚᱜᱼᱟ ᱪᱷᱟᱱᱚᱜᱼᱟ᱾ ᱟᱫᱚ ᱱᱚᱝᱠᱟᱭ ᱢᱮᱱ ᱞᱮᱜᱼᱟ, ᱵᱟᱨᱭᱟ ᱥᱟᱫᱚᱢ ᱜᱮ ᱱᱟᱜ ᱠᱷᱟᱱ ᱜᱮ ᱧᱤᱨᱟᱜᱼᱟ, ᱵᱟᱨᱭᱟ ᱠᱤᱱ ᱫᱟᱹᱲᱟᱜᱼᱟ ᱵᱟᱨ ᱥᱮᱫ᱾ ᱟᱫᱚ ᱚᱱᱟ ᱪᱮᱛᱟᱱ ᱨᱮ ᱦᱚᱲ ᱢᱤᱫᱴᱟᱝ ᱦᱟᱱᱮ ᱪᱤᱦᱟ ᱟᱠᱟᱱᱟᱭ, ᱠᱷᱚᱲᱟ ᱟᱠᱟᱱᱟᱭ᱾ ᱛᱟᱦᱚᱞᱮ ᱵᱟᱨᱭᱟ ᱥᱟᱫᱚᱢ ᱵᱟᱨ ᱥᱮᱫ ᱠᱤᱱ ᱧᱤᱨᱟᱜ ᱠᱟᱱᱟ, ᱦᱚᱲᱟᱜ ᱪᱮᱫ ᱫᱚᱥᱟ ᱦᱩᱭᱩᱜᱼᱟ? ᱜᱟᱢ ᱯᱟᱜᱽᱨᱟᱢᱚᱜᱼᱟ, ᱵᱷᱤᱸᱫᱟᱹᱲᱚᱜᱼᱟᱭ, ᱧᱩᱨᱩᱜᱼᱟᱭ᱾ ᱚᱱᱠᱟ᱾ ᱢᱮᱱᱠᱷᱟᱱ ᱩᱱᱠᱩ ᱫᱚ ᱚᱞᱪᱤᱠᱤ ᱫᱚ ᱟᱹᱣᱨᱤ ᱧᱮᱞᱟᱭ, ᱚᱞᱪᱤᱠᱤ ᱫᱚ ᱟᱹᱣᱨᱤ ᱩᱰᱩᱠᱟᱭ᱾ ᱛᱚ ᱚᱞᱪᱤᱠᱤ ᱱᱤᱛᱚᱜ ᱧᱟᱢᱮᱱᱟ᱾ ᱱᱤᱛᱚᱜ ᱫᱚ ᱚᱞᱪᱤᱠᱤ ᱫᱚ ᱵᱷᱟᱨᱚᱛᱵᱚᱨᱥᱚ ᱨᱮᱭᱟᱜ ᱛᱟᱢᱤᱞ, ᱛᱮᱞᱮᱜᱩ, ᱢᱟᱞᱟᱭᱟᱞᱟᱢ, ᱠᱟᱱᱟᱰᱟ, ᱩᱨᱫᱩ, ᱟᱨᱵᱤ, ᱯᱷᱚᱨᱟᱥᱤ, ᱵᱟᱝᱞᱟ, ᱦᱤᱱᱫᱤ, ᱩᱲᱤᱭᱟ, ᱪᱮᱫ ᱠᱚᱪᱚᱝ ᱢᱮᱱᱟᱜᱼᱟ, ᱚᱠᱟᱴᱟᱜ ᱵᱷᱟᱥᱟ ᱛᱮᱦᱚᱸ ᱚᱱᱟ ᱥᱟᱱᱛᱟᱲᱤ ᱨᱚᱲ ᱵᱟᱝ ᱚᱞᱚᱜᱚᱜᱼᱟ ᱯᱩᱥᱴᱟᱹᱣ ᱥᱟᱺᱦᱤᱡ ᱛᱮ᱾ ᱮᱵᱚᱝ ᱵᱷᱟᱨᱚᱛ ᱵᱟᱭᱨᱮ ᱨᱮ ᱟᱢᱮᱨᱤᱠᱟ, ᱯᱷᱨᱟᱱᱥ, ᱨᱟᱥᱤᱭᱟ, ᱡᱟᱨᱢᱟᱱ, ᱪᱤᱱ, ᱡᱟᱯᱟᱱ, ᱠᱳᱨᱤᱭᱟ ᱨᱮᱭᱟᱜ ᱦᱚᱸ ᱛᱮᱦᱚᱸ ᱵᱟᱝ ᱚᱞᱚᱜᱚᱜᱼᱟ᱾ ᱚᱞᱪᱤᱠᱤᱨ ᱪᱷᱟᱯ ᱥᱚᱵ ᱪᱤᱠᱤᱨ ᱵᱟᱯ᱾ ᱱᱤᱛᱚᱜ ᱫᱚ ᱚᱞᱪᱤᱠᱤᱨ ᱪᱷᱟᱯ ᱥᱚᱵ ᱪᱤᱠᱤᱨ ᱵᱟᱯ᱾ ᱤᱝᱞᱤᱥ ᱡᱩᱫᱤᱢ ᱢᱮᱱᱟ, ᱚᱱᱟ ᱦᱚᱸ ᱚᱞᱪᱤᱠᱤ ᱛᱮ ᱚᱞᱚᱜᱚᱜᱼᱟ᱾ ᱠᱮᱞᱠᱟᱴᱟ ᱤᱭᱩᱱᱤᱵᱷᱟᱨᱥᱤᱴᱤ, ᱭᱟᱦᱟᱸ ᱯᱟᱨ ᱟᱯ ᱠᱭᱟ ᱪᱤᱡᱽ ᱠᱚᱨᱱᱮ, ᱚᱱᱟ ᱚᱞᱪᱤᱠᱤ ᱛᱮ ᱚᱞᱚᱜᱚᱜᱼᱟ᱾ ᱠᱚᱸᱰᱟᱨᱳ ᱵᱚᱸᱜᱟᱨᱳ ᱠᱚᱨᱚᱪᱤ, ᱩᱲᱤᱭᱟ ᱛᱤᱧ ᱞᱟᱹᱭᱫᱟ, ᱠᱟᱰᱟᱧ ᱜᱩᱯᱤ ᱠᱟᱱᱟ, ᱚᱱᱟ ᱠᱚᱸᱰᱟᱨᱳ ᱵᱚᱸᱜᱟᱨᱳ ᱠᱚᱨᱚᱪᱤ, ᱚᱱᱟ ᱚᱞᱚᱜᱚᱜᱼᱟ ᱚᱞᱪᱤᱠᱤ ᱛᱮ᱾ ᱟᱢᱤ ᱥᱮᱠᱷᱟᱱᱮ ᱡᱟᱭᱵᱚ, ᱚᱱᱟ ᱚᱞᱪᱤᱠᱤ ᱛᱮ ᱚᱞᱚᱜᱚᱜᱼᱟ᱾ ᱢᱮᱱᱠᱷᱟᱱ ᱟᱵᱚ ᱛᱤᱱᱟᱹᱜ ᱜᱟᱱ ᱨᱚᱲ ᱢᱮᱱᱟᱜᱼᱟ, ᱚᱱᱟ ᱫᱚ ᱚᱞᱪᱤᱠᱤ ᱛᱮ ᱦᱩᱭᱩᱜᱼᱟ᱾ ᱚᱞᱪᱤᱠᱤ ᱨᱮ ᱚ, ᱟᱭ, ᱩ, ᱳ, ᱛᱟᱹᱯᱩᱜ ᱠᱮᱪᱮᱫ ᱟᱲᱟᱝ, ᱱᱚᱣᱟ ᱮᱴᱟᱜ ᱪᱤᱠᱤ ᱨᱮ ᱵᱟᱹᱱᱩᱜ ᱠᱷᱟᱹᱛᱤᱨ ᱛᱮ ᱵᱟᱝ ᱦᱩᱭᱩᱜᱼᱟ᱾ ᱟᱨ ᱜᱟᱹᱦᱞᱟᱹ ᱴᱩᱰᱟᱹᱜ ᱮᱴᱟᱜ ᱪᱤᱠᱤ ᱨᱮ ᱵᱟᱹᱱᱩᱜ ᱟᱠᱟᱫᱟ᱾ ᱟᱫᱚ ᱡᱟᱭᱦᱳᱠ, ᱱᱤᱛᱚᱜ ᱫᱚ ᱚᱱᱟ ᱞᱟᱦᱟᱜ ᱠᱟᱱᱟ᱾ ᱱᱤᱛᱚᱜ ᱱᱚᱰᱮᱱᱟᱜ ᱧᱮᱞ ᱠᱟᱛᱮ, ᱵᱮᱝᱜᱚᱞ ᱨᱮᱭᱟᱜ ᱧᱮᱞ ᱠᱟᱛᱮ, ᱡᱷᱟᱲᱠᱷᱚᱸᱰ ᱨᱮᱦᱚᱸ ᱠᱚ ᱚᱸᱰᱮ ᱠᱚ ᱩᱭᱦᱟᱹᱨᱟ, ᱚᱸᱰᱮ ᱦᱚᱸᱠᱚ ᱫᱟᱹᱵᱤ ᱫᱚᱦᱚᱭᱟᱠᱚ᱾ ᱟᱵᱚ ᱥᱟᱱᱛᱟᱲ ᱠᱚ, ᱟᱹᱫᱤᱵᱟᱹᱥᱤ ᱠᱚ ᱩᱲᱤᱥᱥᱟ ᱦᱚᱸᱠᱚ ᱫᱟᱹᱵᱤ ᱠᱚ ᱫᱚᱦᱚᱭᱟ᱾ ᱟᱨ ᱱᱚᱣᱟ ᱠᱚ ᱡᱟᱛᱮ ᱞᱟᱹᱜᱩᱜ ᱢᱟ, ᱱᱚᱝᱠᱟ ᱜᱮ ᱚᱞ ᱯᱟᱲᱦᱟᱣ ᱪᱟᱞᱟᱜ ᱢᱟ, ᱱᱚᱝᱠᱟᱱᱟᱜ ᱠᱟᱛᱷᱟ᱾ ᱟᱫᱚ ᱱᱩᱭ ᱵᱤᱴᱤ ᱛᱟᱵᱚ ᱟᱹᱰᱤ ᱵᱷᱟᱜᱮ ᱤᱭᱟᱹ ᱠᱟᱜᱼᱟᱭ, ᱟᱨᱦᱚᱸ ᱚᱱᱠᱟ ᱜᱮ ᱪᱮᱛᱟᱱ ᱫᱷᱟᱯ ᱮ ᱯᱟᱲᱦᱟᱜ ᱢᱟ ᱟᱨ ᱵᱷᱟᱜᱮ ᱨᱮᱡᱟᱞᱴ ᱢᱟᱭ, ᱚᱱᱠᱟ ᱵᱚ ᱵᱷᱟᱜᱮ ᱫᱤᱥᱚᱢ ᱨᱮ ᱠᱟᱹᱢᱤ ᱢᱟᱭ᱾ ᱟᱨ ᱩᱱᱤᱭᱟᱜ ᱦᱚᱨ ᱰᱟᱦᱟᱨ ᱛᱮᱦᱚᱸ ᱟᱵᱚ ᱦᱚᱸᱵᱚᱱ ᱨᱤᱠᱟᱹᱭᱟ ᱥᱮᱱᱚᱜ ᱞᱟᱹᱜᱤᱫ ᱛᱮ᱾ ᱟᱯᱮ ᱠᱚᱦᱚᱸ ᱚᱱᱠᱟ ᱜᱮ ᱠᱩᱨᱩᱢᱩᱴᱩᱭ ᱯᱮ ᱟᱨ ᱞᱟᱦᱟᱜ ᱩᱛᱟᱹᱨᱚᱜ ᱯᱮᱭᱟ ᱟᱨ ᱞᱟᱦᱟᱜ ᱜᱮᱭᱟ ᱯᱮ᱾ ᱟᱨ ᱤᱧ ᱯᱟᱦᱴᱟ ᱠᱷᱚᱱᱟᱜ ᱫᱚ ᱱᱟᱜ ᱠᱷᱟᱱ ᱟᱹᱰᱤ ᱜᱚᱴᱮᱡ ᱜᱟᱱ ᱠᱟᱛᱷᱟᱧ ᱞᱟᱹᱭᱟ᱾ ᱟᱫᱚ ᱞᱟᱹᱭ ᱨᱮᱭᱟᱜ ᱠᱟᱛᱷᱟ ᱫᱚ ᱚᱱᱟ ᱫᱚ ᱵᱟᱝ ᱠᱟᱱᱟ᱾ ᱛᱚᱵᱮ ᱚᱞ ᱪᱤᱠᱤ ᱫᱚ ᱱᱚᱣᱟ ᱵᱚᱱ ᱵᱟᱰᱟᱭ ᱠᱮᱫᱟ, ᱱᱚᱣᱟ ᱦᱚᱸ ᱮᱠᱫᱚᱢ ᱮᱴᱟᱜ ᱮᱴᱟᱜ ᱪᱤᱠᱤ ᱞᱮᱠᱟ ᱠᱟᱛᱮ ᱡᱟᱦᱟᱸ ᱪᱟᱞᱟᱜᱼᱟ᱾ ᱛᱮᱦᱮᱧ ᱵᱚᱱ ᱵᱟᱰᱟᱭ ᱠᱮᱫᱟ ᱤᱝᱨᱮᱡᱤ ᱛᱚ ᱵᱷᱟᱨᱚᱛᱤᱭᱚ ᱵᱷᱟᱥᱟ ᱫᱚ ᱵᱟᱝ ᱠᱟᱱᱟ, ᱵᱤᱫᱮᱥᱤ ᱵᱷᱟᱥᱟ, ᱤᱝᱞᱮᱱᱰ ᱨᱮᱭᱟᱜ ᱵᱷᱟᱥᱟ, ᱟᱢᱮᱨᱤᱠᱟ ᱨᱮᱭᱟᱜ ᱵᱷᱟᱥᱟ ᱢᱤᱥᱚᱱ ᱨᱮᱠᱚ ᱟᱹᱜᱩ ᱞᱮᱫᱼᱟ᱾ ᱛᱮᱦᱮᱧ ᱡᱚᱛᱚ ᱡᱟᱭᱜᱟ ᱨᱮ ᱵᱷᱟᱨᱚᱛ ᱵᱚᱨᱥᱚ ᱨᱮ 29 ᱨᱟᱡᱽᱡᱚ ᱨᱮ ᱥᱴᱮᱴ ᱞᱮᱝᱜᱩᱭᱮᱡᱽ ᱦᱤᱥᱟᱹᱵ ᱛᱮ ᱢᱟᱛᱨᱤ ᱵᱷᱟᱥᱟ ᱦᱮᱱᱟᱜ ᱛᱟᱠᱚ, ᱚᱸᱰᱮᱱᱟᱜ ᱵᱷᱟᱥᱟ᱾ ᱯᱚᱥᱪᱤᱢ ᱵᱟᱝᱞᱟ ᱨᱮ ᱵᱟᱝᱞᱟ, ᱥᱮᱠᱮᱱᱰ ᱤᱝᱞᱤᱥ, ᱩᱲᱤᱥᱥᱟ ᱨᱮ ᱩᱲᱤᱭᱟᱹ, ᱥᱮᱠᱮᱱᱰ ᱤᱝᱞᱤᱥ, ᱟᱥᱟᱢ ᱨᱮ ᱚᱥᱚᱢᱤᱭᱟ, ᱥᱮᱠᱮᱱᱰ ᱤᱝᱞᱤᱥ᱾ ᱟᱵᱚ ᱱᱚᱰᱮ ᱦᱚᱸ ᱪᱮᱫ ᱞᱮᱠᱟ ᱯᱟᱲᱦᱟᱣ ᱠᱟᱱᱟ, ᱥᱟᱱᱛᱟᱲᱤ ᱫᱚ ᱯᱷᱟᱥᱴ ᱞᱮᱝᱜᱩᱭᱮᱡᱽ, ᱵᱟᱝᱞᱟ ᱫᱚ ᱯᱷᱟᱥᱴ ᱞᱮᱝᱜᱩᱭᱮᱡᱽ᱾ ᱵᱟঙᱟᱞᱤ ᱫᱚ ᱵᱟᱝᱞᱟᱭ ᱦᱟᱛᱟᱣᱮᱫᱼᱟ ᱯᱷᱟᱥᱴ ᱞᱮᱝᱜᱩᱭᱮᱡᱽ, ᱥᱟᱱᱛᱟᱲ ᱫᱚ ᱥᱟᱱᱛᱟᱲᱮ ᱦᱟᱛᱟᱣ ᱮᱫᱟ ᱯᱷᱟᱥᱴ ᱞᱮᱝᱜᱩᱭᱮᱡᱽ, ᱢᱮᱱᱠᱷᱟᱱ ᱤᱝᱞᱤᱥ ᱫᱚ ᱤᱱᱟᱹᱜᱮ ᱛᱟᱦᱮᱱ ᱠᱟᱱ ᱛᱟᱹᱠᱤᱱᱟ᱾ ᱟᱫᱚ ᱮᱱᱠᱷᱟᱱ ᱤᱝᱨᱮᱡᱤ ᱛᱚ, ᱤᱝᱨᱮᱡᱤ ᱠᱷᱟᱹᱛᱤᱨ ᱛᱮ ᱵᱟᱵᱚ ᱛᱟᱭᱚᱢᱚᱜ ᱠᱟᱱᱟ᱾ ᱩᱪᱪᱚ ᱥᱤᱠᱠᱷᱟ ᱯᱮᱛᱮ ᱜᱮᱞᱮ ᱤᱝᱨᱮᱡᱤ᱾ ᱱᱤᱛᱚᱜ ᱫᱚ ᱟᱵᱚ ᱵᱚᱱ ᱵᱟᱲᱟᱭᱮᱫᱟ, ᱯᱟᱲᱦᱟᱜ ᱜᱤᱫᱽᱨᱟᱹ ᱯᱮ ᱵᱩᱡᱽ ᱫᱟᱲᱮᱭᱟᱜ ᱠᱟᱱᱟ᱾ ᱛᱮᱦᱮᱧ ᱡᱚᱛᱚ ᱵᱷᱟᱥᱟ ᱨᱮᱜᱮ ᱛᱮᱦᱮᱧ 60% ᱠᱷᱚᱱᱟᱜ ᱵᱮᱥᱤ ᱵᱚᱱ ᱤᱝᱨᱮᱡᱤ ᱵᱚᱱ ᱨᱚᱲ ᱠᱟᱱᱟ᱾ ᱦᱮᱸ, ᱵᱟ ᱢᱟᱹᱭ, ᱱᱚᱜᱼᱚᱭ ᱧᱮᱞ ᱢᱮ, ᱡᱚᱛᱚ ᱛᱮ ᱤᱝᱨᱮᱡᱤ ᱛᱮᱵᱚᱱ ᱨᱚᱲ ᱠᱟᱱᱟ, ᱦᱮᱸ ᱥᱮ? ᱦᱚᱸᱜᱼᱚᱭ ᱡᱮᱢᱚᱱ school, chair, table, bench, ruler, duster, monitor, room, chalk, blackboard, teacher, student, ᱟᱨᱦᱚᱸ ᱨᱚᱲ ᱠᱚ ᱢᱮᱱᱟᱜ ᱟᱠᱟᱫᱟ᱾ ᱦᱚᱸᱜᱼᱚᱭ ᱠᱞᱟᱥ 1, 2, 3, 4 ᱠᱚ ᱞᱟᱹᱭᱮᱜᱼᱟ᱾ ᱟᱜᱮ ᱫᱚ ᱯᱨᱚᱛᱷᱚᱢ ᱥᱨᱮᱱᱤ, ᱫᱤᱛᱤᱭᱚ ᱥᱨᱮᱱᱤ, ᱛᱨᱤᱛᱤᱭᱚ ᱥᱨᱮᱱᱤ, ᱪᱚᱛᱩᱨᱛᱷᱚ, ᱚᱱᱟ ᱫᱚ ᱵᱟᱠᱚ ᱨᱚᱲᱮᱜᱼᱟ᱾ ᱪᱮᱫᱟᱜ ᱢᱟᱥᱮ ᱱᱚᱛᱮ? ᱚᱱᱟ ᱫᱚ ᱱᱮᱛᱟᱨ ᱫᱚ ᱮᱠᱫᱚᱢ ᱦᱟᱱᱮ ᱯᱟᱴᱷᱥᱟᱞᱟ ᱦᱚᱸ ᱵᱟᱠᱚ ᱞᱟᱹᱭᱮᱜᱼᱟ, ᱵᱤᱫᱽᱫᱟᱞᱚᱭ, ᱦᱮᱸ ᱥᱮ? ᱡᱚᱛᱚ ᱫᱚ ᱤᱝᱞᱤᱥ ᱛᱮ᱾ ᱟᱪᱪᱷᱟ, ᱛᱮᱦᱮᱧ ᱠᱷᱮᱞᱟ ᱫᱷᱩᱞᱟ, ᱠᱨᱤᱠᱮᱴ, ᱦᱚᱠᱤ, ᱯᱷᱩᱴᱵᱚᱞ ᱨᱮᱭᱟᱜ ᱡᱟᱵᱚᱛᱤᱭᱚ ᱨᱚᱲ, ᱦᱟᱣ ᱫᱮᱴ ᱠᱮᱪ, ᱦᱮᱸ ᱥᱮ? ᱱᱚᱣᱟ ᱫᱚ ᱨᱟᱱᱤᱝ, ᱨᱟᱱ, ᱟᱢᱯᱟᱭᱟᱨ, ᱡᱚᱛᱚ ᱵᱟᱣᱩᱱᱰᱟᱨ, ᱡᱚᱛᱚ ᱤᱝᱞᱤᱥ᱾ 11ᱴᱤ ᱯᱞᱮᱭᱟᱨ ᱨᱮᱭᱟᱜ ᱧᱩᱛᱩᱢ English. Out, hand, head, offside, ᱦᱮᱸ, ᱜᱳᱞ ᱯᱳᱥᱴ, ᱜᱳᱞ ᱠᱤᱯᱟᱨ, ᱜᱳᱞ᱾ ᱵᱟᱨᱭᱟ ᱵᱷᱤᱛᱨᱤ ᱨᱮ, ᱠᱷᱩᱱᱴᱤ ᱵᱷᱤᱛᱨᱤ ᱨᱮ ᱵᱚᱞᱚᱭᱮᱱᱟ, ᱚᱱᱟ ᱫᱚ ᱜᱳᱞ᱾ ᱜᱳᱞ ᱵᱚᱱ ᱢᱮᱱᱟ᱾ ᱜᱳᱞ ᱫᱚ ᱪᱮᱫ ᱵᱷᱟᱥᱟ ᱠᱟᱱᱟ? ᱞᱟᱹᱭ ᱯᱮ, ᱜᱳᱞ ᱫᱚ ᱪᱮᱫ? ᱜᱳᱞ ᱡᱟᱦᱟᱸ ᱨᱚᱲᱮᱱ ᱫᱚ, ᱜᱳᱞ ᱫᱚ ᱪᱮᱫ ᱵᱷᱟᱥᱟ ᱠᱟᱱᱟ? ᱤᱝᱞᱤᱥ᱾ ᱤᱝᱞᱤᱥ, ᱦᱮᱸ ᱥᱮ? ᱟᱨ ᱡᱟᱦᱟᱸᱭ ᱫᱚ ᱟᱸᱡᱚᱢ ᱟᱸᱡᱚᱢ ᱛᱮ ᱦᱮᱣᱟ ᱠᱟᱱᱟᱭ, ᱢᱮᱱᱟ, ᱚᱠᱚᱭ ᱫᱚ ᱢᱮᱱᱟ ᱥᱟᱱᱛᱟᱲᱤ, ᱚᱠᱚᱭ ᱫᱚ ᱢᱮᱱᱟ ᱵᱟᱝᱞᱟ, ᱠᱤᱱᱛᱩ ᱵᱟᱝᱟ, ᱜᱳᱞ, GOAL, ᱜᱳᱞ, ᱦᱮᱸ ᱥᱮ? ᱵᱟᱝᱞᱟ ᱫᱚ ᱱᱚᱝᱠᱟ ᱢᱤᱫᱴᱟᱝ ᱢᱟᱱᱮᱜᱼᱟ, ᱢᱤᱫᱴᱟᱝ ᱢᱟᱨᱠᱤᱝ ᱫᱟᱜᱽ ᱟᱠᱟᱫᱟᱢ, ᱱᱚᱸᱰᱮ ᱠᱷᱚᱱᱟᱜ ᱡᱚᱠᱷᱚᱱ ᱚᱱᱟ ᱫᱟᱜᱽ ᱨᱮᱢ ᱥᱮᱴᱮᱨ ᱮᱫᱟ, ᱩᱱ ᱫᱚ ᱚᱱᱟ ᱫᱚ ᱜᱳᱞ ᱠᱚ ᱢᱮᱱᱮᱜᱼᱟ᱾ ᱵᱟᱝᱞᱟ ᱫᱚ ᱱᱚᱝᱠᱟ ᱢᱟᱱᱮᱜᱼᱟ, ᱫᱳᱲᱮᱨ ᱥᱮᱥ ᱥᱤᱢᱟ᱾ ᱢᱮᱱᱟ, ᱦᱚᱸᱜᱼᱚᱭ ᱢᱳᱵᱟᱭᱤᱞ ᱠᱚᱛᱮ ᱵᱚᱱ ᱨᱚᱲ ᱠᱮᱫᱟ, ᱨᱚᱲ ᱢᱟᱲᱟᱝ ᱨᱮ ᱦᱮᱞᱳ, ᱦᱮᱞᱳ, ᱦᱮᱞᱳ ᱫᱚ ᱪᱮᱫ ᱨᱚᱲ ᱠᱟᱱᱟ? ᱦᱮᱞᱳ ᱫᱚ ᱪᱮᱫ ᱨᱚᱲ ᱠᱟᱱᱟ? ᱵᱟᱱᱟᱢ ᱵᱟᱯᱮ ᱫᱟᱲᱮᱭᱟᱜ ᱨᱮᱦᱚᱸ, ᱦᱮᱞᱳ ᱫᱚ ᱪᱮᱫ ᱨᱚᱲ ᱠᱟᱱᱟ? ᱦᱮᱞᱳ ᱡᱟᱦᱟᱸ ᱵᱚᱱ ᱨᱚᱲᱮᱫᱼᱟ, ᱨᱚᱲ ᱢᱟᱲᱟᱝ ᱨᱮ, ᱦᱮᱞᱳ, ᱦᱮᱞᱳ, ᱩᱱᱤ ᱦᱚᱸᱭ ᱦᱮᱞᱳᱭᱮᱫᱟ, ᱟᱢ ᱦᱚᱸᱢ ᱦᱮᱞᱳᱭᱮᱫᱟ᱾ ᱦᱮᱞᱳ ᱫᱚ ᱪᱮᱫ ᱨᱚᱲ ᱠᱟᱱᱟ? ᱞᱟᱹᱭ ᱯᱮ, ᱡᱟᱦᱟᱱᱟᱜ ᱜᱮ ᱞᱟᱹᱭ ᱠᱟᱜ ᱢᱮ᱾ ᱦᱮᱸ? ᱤᱝᱨᱮᱡᱤ ᱠᱟᱱᱟ, ᱦᱮᱸ ᱥᱮ? ᱛᱟᱨ ᱢᱟᱱᱮ ᱚᱱᱟ ᱫᱚ ᱳᱦᱮ, ᱳᱨᱮ, ᱟᱵᱚ ᱧᱮᱞ ᱯᱮ, ᱱᱤᱝᱠᱟᱹ ᱛᱷᱤᱨ ᱛᱷᱟᱨ ᱠᱟᱱᱟ ᱯᱮ᱾